ᱱᱚᱣᱟ ᱵᱷᱤᱰᱤᱭᱳ ᱫᱚ ᱣᱤᱫᱟᱣᱩᱴ ᱮᱰᱤᱴᱤᱝ, ᱡᱟᱦᱟᱸ ᱞᱮᱠᱟᱱᱟᱜ ᱮᱰᱤᱴᱤᱝ ᱪᱷᱟᱲᱟ ᱠᱟᱛᱮ ᱜᱮ, ᱰᱟᱭᱨᱮᱠᱴ ᱮᱡ ᱤᱴ ᱤᱡ ᱡᱟᱦᱟᱸ ᱞᱮᱠᱟᱧ ᱨᱚᱲ ᱠᱟᱱᱟ ᱨᱮᱠᱚᱨᱰᱤᱝ ᱥᱚᱢᱚᱭ, ᱚᱱᱠᱟ ᱜᱮ ᱟᱯᱞᱳᱰ ᱦᱩᱭᱩᱜᱼᱟ᱾ ᱪᱮᱫᱟᱜ? ᱛᱮᱦᱮᱧᱟᱜ ᱴᱚᱯᱤᱠ ᱫᱚ ᱦᱩᱭᱩᱜ ᱠᱟᱱᱟ ᱪᱮᱫ ᱞᱮᱠᱟᱛᱮ ᱠᱮᱢᱮᱨᱟ ᱛᱩᱞᱩᱡ ᱠᱚᱱᱥᱮᱱᱴᱨᱮᱴ ᱠᱟᱛᱮ ᱨᱚᱲ ᱦᱩᱭᱩᱜᱼᱟ, ᱥᱮ ᱠᱮᱢᱮᱨᱟ ᱥᱟᱢᱟᱝ ᱨᱮ ᱪᱤᱠᱟᱹᱛᱤᱧ ᱨᱚᱲᱟ, ᱵᱟᱹᱧ ᱨᱚᱲ ᱫᱟᱲᱮᱭᱟᱜᱼᱟ, ᱞᱟᱡᱟᱣ ᱤᱧ ᱵᱩᱡᱷᱟᱹᱣᱟ, ᱦᱚᱲ ᱪᱮᱫ ᱠᱚ ᱢᱮᱱᱟ, ᱱᱚᱝᱠᱟᱱᱟᱜ ᱟᱹᱰᱤ ᱟᱭᱢᱟ ᱠᱩᱠᱞᱤ ᱠᱚ ᱡᱟᱦᱟᱸᱭᱟᱜ ᱢᱮᱱᱟᱜ ᱟᱠᱟᱫᱟ, ᱱᱚᱣᱟ ᱵᱷᱤᱰᱤᱭᱳ ᱟᱯᱮᱭᱟᱜ ᱥᱚᱞᱤᱭᱩᱥᱚᱱ ᱞᱮᱠᱟᱛᱮ ᱦᱩᱭᱩᱜᱼᱟ᱾ ᱪᱮᱫᱟᱜ? ᱛᱮᱦᱮᱧ ᱠᱷᱚᱱ 6 ᱪᱟᱸᱫᱚ ᱜᱟᱱ ᱢᱟᱲᱟᱝ ᱨᱮ ᱤᱧ ᱦᱚᱸ ᱱᱚᱝᱠᱟ ᱵᱟᱹᱧ ᱨᱚᱲ ᱫᱟᱲᱮ ᱠᱮᱭᱟ, ᱡᱟᱦᱟᱸ ᱞᱮᱠᱟ ᱱᱤᱛᱚᱜ ᱟᱯᱮ ᱛᱩᱞᱩᱡ ᱤᱧ ᱨᱚᱲ ᱠᱟᱱᱟ ᱥᱮ ᱱᱤᱛᱚᱜ ᱨᱮᱠᱚᱨᱰᱤᱝ ᱥᱚᱢᱚᱭ ᱤᱧ ᱨᱚᱲ ᱠᱟᱱᱟ᱾ ᱚᱱᱟ ᱠᱷᱟᱹᱛᱤᱨ ᱟᱯᱮ ᱦᱚᱸ ᱚᱠᱟ ᱞᱮᱠᱟ, ᱟᱯᱮ ᱦᱚᱸ ᱤᱧ ᱥᱟᱞᱟᱜ ᱯᱮ ᱨᱤᱞᱮᱴ ᱫᱟᱲᱮᱭᱟᱜᱼᱟ, ᱪᱮᱫ ᱞᱮᱠᱟ ᱠᱟᱛᱮ ᱤᱧ ᱱᱤᱛᱚᱜ ᱠᱮᱢᱮᱨᱟ ᱨᱮ ᱨᱮᱠᱚᱨᱰᱤᱝ ᱚᱠᱛᱚ ᱨᱮ ᱤᱧ ᱨᱚᱲ ᱠᱟᱹᱱᱟᱹᱧ᱾ ᱮᱛᱚᱦᱚᱵ ᱨᱮ ᱡᱟᱹᱥᱛᱤ ᱜᱟᱱ ᱢᱟᱹᱱᱢᱤ ᱥᱮ ᱡᱟᱹᱥᱛᱤ ᱜᱟᱱ ᱦᱚᱲ ᱱᱤᱭᱟᱹ ᱠᱷᱟᱹᱛᱤᱨ ᱵᱟᱵᱚᱱ ᱨᱚᱲ ᱫᱟᱲᱮᱭᱟᱜᱼᱟ, ᱫᱤᱥᱚᱢ ᱦᱚᱲ ᱪᱮᱫ ᱠᱚ ᱢᱮᱱᱟ, ᱞᱟᱡᱟᱣ ᱤᱧ ᱵᱩᱡᱷᱟᱹᱣᱟ, ᱵᱚᱛᱚᱨ ᱤᱧ ᱵᱩᱡᱷᱟᱹᱣᱟ, ᱩᱱᱟᱹᱜ ᱦᱚᱲ ᱥᱟᱢᱟᱝ ᱨᱮ ᱤᱧᱟᱹᱜ ᱨᱚᱲ ᱟᱯᱞᱳᱰᱚᱜᱼᱟ, ᱪᱮᱫ ᱠᱚ ᱢᱮᱱᱟ ᱦᱚᱲ᱾ ᱦᱚᱲ ᱫᱚ ᱪᱮᱫ ᱦᱚᱸ ᱵᱟᱠᱚ ᱢᱮᱱᱟ᱾ ᱡᱚᱠᱷᱚᱱ ᱦᱚᱲ ᱟᱢᱟᱜ ᱵᱷᱤᱰᱤᱭᱳ ᱠᱚ ᱧᱮᱞᱟ, ᱦᱚᱭᱛᱚ 60 ᱥᱮᱠᱮᱱᱰ ᱦᱚᱸ ᱴᱟᱭᱤᱢ ᱵᱟᱹᱱᱩᱜ ᱛᱟᱠᱚᱣᱟ ᱡᱮ ᱟᱢᱟᱜ ᱚᱱᱟ 60 ᱥᱮᱠᱮᱱᱰ ᱨᱮᱱᱟᱜ ᱵᱷᱤᱰᱤᱭᱳ ᱠᱚᱢᱯᱞᱤᱴ ᱠᱚ ᱧᱮᱞᱟ, ᱚᱱᱟ ᱞᱟᱦᱟᱨᱮ ᱥᱠᱤᱯ ᱠᱟᱛᱮ ᱠᱚ ᱯᱟᱨᱚᱢ ᱪᱟᱞᱟᱜᱼᱟ᱾ ᱛᱟᱦᱚᱞᱮ ᱩᱱᱠᱩ 60 ᱥᱮᱠᱮᱱᱰ ᱦᱚᱸ ᱟᱢ ᱞᱟᱹᱜᱤᱫ ᱴᱟᱭᱤᱢ ᱵᱟᱠᱚ ᱮᱢ ᱫᱟᱲᱮᱭᱟᱫᱟ᱾ ᱩᱱᱠᱩ ᱟᱢᱟᱜ ᱯᱷᱤᱭᱩᱪᱟᱨ ᱠᱚ ᱰᱤᱥᱟᱭᱤᱰᱟ, ᱥᱮ ᱟᱢ ᱱᱚᱝᱠᱟᱱ ᱦᱚᱲ ᱠᱟᱱᱟᱢ, ᱟᱢ ᱱᱚᱝᱠᱟᱭᱮᱫᱟᱢ, ᱱᱚᱝᱠᱟᱭᱮᱫᱟᱢ, ᱦᱟᱝᱠᱟᱭᱮᱫᱟᱢ, ᱱᱚᱝᱠᱟᱭᱮᱫᱟᱢ, ᱦᱟᱝᱠᱟᱭᱮᱫᱟᱢ, ᱦᱟᱱᱟ ᱱᱚᱣᱟ ᱨᱮᱱᱟᱜ ᱠᱟᱛᱷᱟ ᱠᱚ ᱢᱮᱛᱟᱢᱟ᱾ ᱢᱮᱱᱠᱷᱟᱱ ᱱᱩᱝᱠᱩ ᱫᱚᱠᱚ ᱢᱮᱱ ᱦᱚᱪᱚᱣᱟᱱ᱾ ᱟᱢ ᱡᱩᱫᱤ ᱵᱷᱟᱜᱮ ᱡᱤᱱᱤᱥᱮᱢ ᱠᱚᱨᱟᱣ ᱮᱫᱟ, ᱱᱩᱝᱠᱩ ᱦᱚᱲ ᱜᱮ ᱛᱟᱭᱚᱢ ᱛᱮ ᱦᱮᱡ ᱠᱟᱛᱮ ᱛᱤ ᱠᱚ ᱛᱷᱟᱭᱚ ᱟᱢᱟ, ᱟᱨ ᱱᱩᱝᱠᱩ ᱦᱚᱲ ᱜᱮ ᱟᱢ ᱡᱩᱫᱤ ᱵᱟᱹᱲᱤᱡ ᱮᱢ ᱠᱚᱨᱟᱣ ᱮᱫᱟ, ᱛᱟᱭᱚᱢ ᱨᱮ ᱦᱮᱡ ᱠᱟᱛᱮ ᱪᱷᱩᱨᱤ ᱠᱚ ᱵᱷᱩᱥᱟᱹᱣ ᱟᱢᱟ᱾ ᱱᱩᱝᱠᱩ ᱜᱮᱠᱚ ᱦᱩᱭᱩᱜ ᱠᱟᱱᱟ ᱥᱳᱥᱟᱭᱴᱤ ᱨᱮᱱ ᱦᱚᱲ᱾ ᱱᱩᱝᱠᱩᱣᱟᱜ ᱠᱟᱛᱷᱟ ᱫᱚ ᱟᱸᱡᱚᱢ ᱠᱟᱛᱮ ᱟᱢᱟᱜ ᱵᱷᱤᱰᱤᱭᱳ ᱨᱮᱠᱚᱨᱰᱤᱝ ᱠᱟᱹᱢᱤ ᱞᱟᱡᱟᱣ ᱵᱚᱛᱚᱨ ᱫᱚ ᱢᱤᱫ ᱫᱷᱟᱨᱮ ᱥᱟᱦᱟ ᱠᱟᱛᱟᱢ᱾ ᱛᱮᱦᱮᱧ ᱤᱧ ᱟᱯᱮ ᱥᱟᱞᱟᱜ ᱤᱧ ᱨᱚᱲ ᱫᱟᱲᱮᱭᱟᱜ ᱠᱟᱱᱟ, ᱤᱱᱟᱹ ᱠᱷᱟᱹᱛᱤᱨ ᱱᱚᱣᱟ ᱛᱟᱭᱱᱚᱢ ᱨᱮ 6 ᱢᱟᱱᱛᱷ ᱨᱮᱱᱟᱜ ᱯᱨᱮᱠᱴᱤᱥ, ᱠᱚᱱᱥᱤᱥᱴᱮᱱᱥᱤ ᱢᱮᱱᱟᱜ ᱟᱠᱟᱫᱟ᱾ ᱤᱱᱟᱹ ᱠᱷᱟᱹᱛᱤᱨ ᱟᱯᱮ ᱠᱚ ᱥᱟᱢᱟᱝ ᱨᱤᱧ ᱨᱚᱲ ᱫᱟᱲᱮᱭᱟᱜ ᱠᱟᱱᱟ᱾ ᱟᱯᱮ ᱴᱷᱮᱱ ᱱᱚᱣᱟ ᱠᱟᱛᱷᱟ ᱥᱮᱭᱟᱨ ᱥᱟᱱᱟᱧ ᱠᱟᱱᱟ ᱡᱮ ᱢᱤᱫ ᱫᱤᱱ ᱛᱮᱫᱚ ᱵᱟᱝ ᱦᱩᱭᱩᱜᱼᱟ ᱡᱟᱦᱟᱱᱟᱜ ᱜᱮ, ᱡᱟᱦᱟᱱᱟᱜ ᱨᱮᱜᱮ ᱢᱤᱫ ᱫᱤᱱ ᱛᱮᱫᱚ ᱵᱟᱝ ᱦᱩᱭᱩᱜᱼᱟ, ᱚᱸᱰᱮ ᱴᱟᱭᱤᱢ ᱮᱢ ᱞᱟᱜᱟᱜᱼᱟ᱾ ᱣᱤᱫᱟᱣᱩᱴ ᱢᱤᱫ ᱫᱤᱱ ᱛᱮᱫᱚ ᱡᱟᱦᱟᱱᱟᱜ ᱪᱮᱫ ᱦᱚᱸ ᱵᱟᱝ ᱦᱩᱭᱩᱜᱼᱟ᱾ ᱴᱚᱯᱤᱠ ᱨᱮ ᱨᱩᱣᱟᱹᱲ ᱦᱩᱭ ᱞᱮᱱ ᱜᱮ, ᱵᱷᱤᱰᱤᱭᱳ ᱨᱮᱠᱚᱨᱰᱤᱝ ᱞᱟᱹᱜᱤᱫ ᱠᱤᱪᱷᱩ ᱴᱤᱯᱥ, ᱵᱮᱥᱤᱠ ᱵᱟᱨᱭᱟ ᱯᱮᱭᱟ ᱴᱤᱯᱥ ᱤᱧ ᱥᱮᱭᱟᱨ ᱦᱚᱴᱚ ᱟᱯᱮᱭᱟ, ᱡᱟᱦᱟᱸ ᱫᱚ ᱤᱧ ᱤᱧᱟᱹᱜ ᱞᱟᱨᱱᱤᱝ ᱵᱷᱤᱰᱤᱭᱳ ᱨᱮᱠᱚᱨᱰᱤᱝ ᱥᱚᱢᱚᱭ ᱞᱟᱨᱱᱤᱝ ᱯᱷᱮᱥᱮᱥ ᱨᱮ ᱥᱮᱬᱟ ᱟᱠᱟᱫᱟ᱾ ᱚᱱᱟ ᱠᱚ ᱴᱤᱯ ᱥᱟᱶᱛᱮ ᱨᱤᱞᱮᱴ ᱠᱟᱛᱮ ᱯᱮ ᱥᱮᱬᱟ ᱫᱟᱲᱮᱭᱟᱜᱼᱟ᱾ ᱡᱩᱫᱤ ᱠᱮᱢᱮᱨᱟ ᱵᱷᱤᱰᱤᱭᱳ ᱨᱮᱠᱚᱨᱰᱤᱝ ᱨᱮᱱᱟᱜ ᱤᱪᱪᱷᱟᱹ ᱢᱮᱱᱟᱜ ᱛᱟᱢᱟ, ᱛᱟᱦᱚᱞᱮ ᱦᱚᱲᱟᱜ ᱞᱟᱡᱟᱣ ᱵᱚᱛᱚᱨ ᱠᱷᱚᱱ ᱥᱟᱦᱟ ᱠᱟᱛᱮ ᱠᱮᱢᱮᱨᱟ ᱥᱴᱟᱨᱴ ᱢᱮ ᱟᱨ ᱡᱟᱦᱟᱱᱟᱜ ᱜᱮ ᱨᱚᱲ ᱢᱮ᱾ ᱢᱤᱫ ᱪᱟᱸᱫᱳ ᱨᱮᱱᱟᱜ ᱜᱳᱞ ᱫᱚᱦᱚᱭ ᱢᱮ, ᱰᱮᱞᱤ 5 ᱢᱤᱱᱤᱴ, 24 ᱜᱷᱚᱱᱴᱟ ᱨᱮᱱᱟᱜ 5 ᱢᱤᱱᱤᱴ ᱡᱟᱦᱟᱱᱟᱜ ᱜᱮ ᱨᱚᱲ ᱢᱮ᱾ ᱢᱤᱫ ᱪᱟᱸᱫᱳ ᱯᱚᱨᱮ ᱟᱢᱮᱢ ᱧᱮᱞᱟ ᱯᱩᱨᱟᱹ ᱴᱳᱴᱟᱞ ᱪᱮᱧᱡᱽ ᱟᱠᱟᱱᱟ᱾ ᱟᱢ ᱢᱤᱫ ᱪᱟᱸᱫᱳ ᱞᱟᱦᱟ ᱡᱟᱦᱟᱸ ᱨᱮ ᱠᱮᱢᱮᱨᱟ ᱛᱩᱞᱩᱡ ᱨᱚᱲ ᱜᱮ ᱵᱟᱢ ᱨᱚᱲ ᱫᱟᱲᱮᱭᱟᱜ ᱠᱟᱱ ᱛᱟᱦᱮᱸᱫ, ᱚᱸᱰᱮ ᱢᱤᱫ ᱪᱟᱸᱫᱳ ᱛᱟᱭᱱᱚᱢ ᱟᱢ ᱟᱹᱰᱤᱴᱟᱢ ᱰᱮᱵᱷᱞᱚᱯᱟ᱾ ᱢᱮᱱᱠᱷᱟᱱ ᱚᱱᱟ ᱢᱤᱫ ᱪᱟᱸᱫᱳ ᱯᱚᱨᱮ ᱫᱚ ᱟᱢᱟᱜ ᱡᱟᱦᱟᱱᱟᱜ ᱤᱫᱤ ᱠᱟᱛᱮ ᱜᱮ, ᱟᱢᱟᱜ skill, art skill, teaching skill, information skill, ᱟᱨ ᱵᱟᱝ ᱡᱟᱦᱟᱱᱟᱜ ᱞᱮᱠᱟᱱᱟᱜ ᱵᱷᱤᱰᱤᱭᱳ ᱵᱮᱱᱟᱣ ᱥᱟᱱᱟᱭᱮᱫ ᱢᱮᱭᱟ, ᱚᱱᱠᱟᱱᱟᱜ ᱥᱠᱤᱞ ᱟᱢ ᱟᱢᱟᱜ ᱥᱳᱥᱟᱞ ᱢᱤᱰᱤᱭᱟ ᱯᱮᱡᱽ ᱨᱮ ᱟᱯᱞᱳᱰ ᱠᱟᱛᱮ ᱦᱚᱲᱟᱜ ᱳᱯᱤᱱᱤᱭᱚᱱ ᱮᱢ ᱦᱟᱛᱟᱣ ᱫᱟᱲᱮᱭᱟᱜᱼᱟ᱾ ᱳᱯᱤᱱᱤᱭᱚᱱ ᱦᱟᱛᱟᱣ ᱠᱷᱚᱱ ᱱᱚᱰᱮ ᱠᱷᱚᱱ ᱡᱷᱚᱛᱚ ᱠᱷᱚᱱ ᱢᱟᱨᱟᱝ ᱢᱮᱴᱟᱨ ᱦᱩᱭᱩᱜ ᱠᱟᱱᱟ, ᱟᱢᱟᱜ ᱨᱚᱲ ᱫᱤᱥᱚᱢ ᱦᱚᱲ ᱥᱟᱢᱟᱝ ᱨᱮᱢ ᱯᱟᱨᱥᱟᱞ ᱠᱮᱫᱟ, ᱥᱮ ᱟᱢᱟᱜ ᱡᱟᱦᱟᱸ ᱥᱠᱤᱞ, ᱟᱢᱟᱜ ᱡᱟᱦᱟᱸ ᱵᱤᱥᱚᱭ ᱤᱫᱤ ᱠᱟᱛᱮᱢ ᱨᱚᱲ ᱥᱟᱱᱟᱭᱮᱫ ᱢᱮᱭᱟ, ᱚᱱᱟᱢ ᱯᱟᱨᱥᱟᱞ ᱠᱮᱫᱟ᱾ ᱚᱸᱰᱮ ᱯᱟᱨᱥᱟᱞ ᱨᱮᱱᱟᱜ ᱢᱮᱱ ᱢᱳᱴᱤᱵᱷ ᱦᱩᱭᱩᱜ ᱠᱟᱱᱟ ᱦᱚᱲ ᱪᱮᱫ ᱠᱚ ᱢᱮᱱᱟ, ᱚᱱᱟ ᱟᱢᱟᱜ ᱢᱟᱭᱤᱱᱰ ᱨᱮ ᱯᱷᱟᱨᱟᱠ ᱧᱩᱨ ᱦᱚᱪᱚ ᱵᱟᱝ ᱜᱟᱱᱚᱜᱼᱟ᱾ ᱦᱚᱲ ᱟᱹᱰᱤ ᱥᱟᱛᱟᱢ ᱠᱚ ᱢᱮᱱᱟ, ᱟᱹᱰᱤ ᱦᱚᱲ ᱰᱤᱢᱳᱴᱤᱵᱷᱮᱴ ᱠᱟᱛᱷᱟ ᱠᱚ ᱞᱟᱹᱭᱟ᱾ ᱟᱢ ᱫᱚ ᱤᱱᱟᱹ ᱠᱷᱟᱹᱛᱤᱨ ᱚᱸᱰᱮᱢ ᱟᱯᱞᱳᱰᱟ᱾ ᱞᱟᱹᱭ ᱠᱟᱛᱷᱟ ᱠᱷᱚᱱ ᱟᱢᱟᱜ ᱢᱟᱭᱤᱱᱰ, ᱟᱢᱟᱜ ᱢᱮᱱᱴᱟᱞ ᱢᱟᱱᱚᱥᱤᱠᱚᱛᱟ ᱪᱮᱛᱟᱱ ᱨᱮ ᱯᱷᱟᱨᱟᱠ ᱵᱟᱝ ᱧᱩᱨᱩᱜ ᱢᱟ᱾ ᱦᱚᱲ ᱡᱟᱦᱟᱱᱟᱜ ᱜᱮᱠᱚ ᱢᱮᱱ ᱠᱮᱫ, ᱟᱢᱟᱜ ᱨᱚᱲ ᱨᱚᱯᱚᱲ ᱛᱟᱞᱟᱨᱮ ᱡᱮᱢᱚᱱ ᱵᱷᱮᱜᱟᱨ ᱵᱟᱝ ᱧᱩᱨᱩᱜ ᱢᱟ, ᱵᱷᱮᱜᱟᱨ ᱵᱟᱝ ᱧᱩᱨᱩᱜ ᱢᱟ᱾ ᱱᱚᱣᱟ ᱜᱮ ᱦᱩᱭᱩᱜ ᱠᱟᱱᱟ ᱯᱟᱹᱭᱞᱟᱹ ᱟᱨ one and only great tips, ᱡᱟᱦᱟᱸ ᱫᱚ ᱟᱯᱮ ᱠᱮᱢᱮᱨᱟ ᱛᱩᱞᱩᱡ ᱨᱚᱲ ᱨᱮ ᱜᱚᱲᱚ ᱮᱢᱟ ᱯᱮᱭᱟ᱾ ᱟᱨ ᱟᱯᱮᱭᱟᱜ ᱳᱯᱤᱱᱤᱭᱚᱱ ᱠᱚᱢᱮᱱᱴ ᱨᱮᱯᱮ ᱥᱮᱭᱟᱨᱟ᱾ ᱤᱧ ᱟᱨᱦᱚᱸ ᱡᱷᱟᱹᱞ ᱥᱮ ᱞᱚᱝ ᱵᱷᱤᱰᱤᱭᱳ ᱟᱹᱜᱩᱭ ᱞᱟᱹᱜᱤᱫ ᱤᱧ ᱨᱤᱠᱟᱹᱭᱟ᱾ ᱛᱮᱦᱮᱧ ᱤᱧ ᱨᱚᱲ ᱫᱟᱲᱮᱭᱟᱜ ᱠᱟᱱᱟ 6 ᱢᱟᱱᱛᱷ ᱨᱮᱱᱟᱜ ᱠᱚᱱᱥᱤᱥᱴᱮᱱᱥᱤ ᱠᱮᱢᱮᱨᱟ ᱛᱩᱞᱩᱡ ᱨᱚᱲ, ᱠᱮᱢᱮᱨᱟ ᱛᱩᱞᱩᱡ ᱰᱮᱞᱤ ᱨᱮᱠᱚᱨᱰᱤᱝ ᱠᱷᱟᱹᱛᱤᱨ᱾ ᱡᱮᱢᱚᱱ ᱨᱚᱲ ᱨᱚᱲ ᱛᱮ ᱦᱟᱱᱟ ᱱᱟᱛᱮ ᱱᱟᱛᱮ ᱡᱮᱥᱪᱟᱨ ᱩᱫᱩᱜ ᱫᱟ, ᱱᱚᱣᱟ ᱫᱚ ᱤᱱᱟᱹ ᱠᱷᱟᱹᱛᱤᱨ ᱦᱩᱭᱩᱜ ᱠᱟᱱᱟ ᱡᱮ ᱤᱧ ᱯᱨᱮᱠᱴᱤᱥ ᱞᱤᱫᱟᱹᱧ ᱟᱨ ᱚᱱᱟ ᱯᱨᱮᱠᱴᱤᱥ ᱯᱨᱮᱠᱴᱤᱥ ᱛᱮ ᱱᱚᱣᱟ ᱥᱠᱤᱞ ᱤᱧ ᱮᱪᱤᱵᱷ ᱟᱠᱟᱫᱟ, ᱨᱚᱲ ᱥᱠᱤᱞ, ᱥᱮ ᱤᱝᱞᱤᱥ ᱛᱮᱫᱚ ᱠᱚ ᱢᱮᱛᱟᱜ ᱠᱟᱱᱟ ᱠᱚᱢᱤᱭᱩᱱᱤᱠᱮᱥᱚᱱ ᱥᱠᱤᱞ᱾ ᱟᱨ ᱠᱚᱢᱤᱭᱩᱱᱤᱠᱮᱥᱚᱱ ᱥᱠᱤᱞ ᱫᱚ ᱡᱷᱚᱛᱚ ᱯᱷᱤᱞᱰ ᱨᱮᱜᱮ ᱞᱟᱹᱠᱛᱤ ᱢᱮᱱᱟᱜ ᱟᱠᱟᱫᱟ᱾ ᱟᱢ ᱡᱟᱦᱟᱱᱟᱜ ᱯᱷᱤᱞᱰ ᱨᱮᱜᱮᱢ ᱪᱟᱞᱟᱣᱮᱱ, ᱡᱩᱫᱤ ᱵᱟᱢ ᱠᱚᱢᱤᱭᱩᱱᱤᱠᱮᱴ ᱫᱟᱲᱮᱭᱟᱜᱼᱟ, ᱢᱮᱱᱫᱚ ᱟᱢᱟᱜ ᱢᱚᱛᱟᱢᱚᱛ ᱢᱤᱫᱴᱮᱱ ᱦᱚᱲ ᱵᱟᱢ ᱰᱮᱞᱤᱵᱷᱟᱨ ᱫᱟᱲᱮᱭᱟᱭᱟ, ᱛᱟᱦᱚᱞᱮ ᱟᱢ ᱫᱚ ᱟᱢᱟᱜ ᱥᱠᱤᱞ ᱥᱮ ᱟᱢᱟᱜ ᱢᱚᱛᱟᱢᱚᱛ ᱥᱮ ᱟᱢᱟᱜ ᱡᱟᱦᱟᱱᱟᱜ ᱜᱮ ᱨᱚᱲ ᱛᱟᱞᱟᱛᱮ ᱢᱤᱫᱴᱮᱱ ᱦᱚᱲ ᱵᱟᱢ ᱥᱮᱭᱟᱨ ᱫᱟᱲᱮᱭᱟᱭᱟ, ᱛᱟᱦᱚᱞᱮ ᱟᱢᱟᱜ ᱡᱟᱦᱟᱱᱟᱜ ᱜᱮ ᱚᱱᱟ ᱫᱚ ᱯᱷᱞᱚᱯ ᱮᱱ ᱛᱟᱢᱟ, ᱢᱮᱱᱫᱚ ᱚᱱᱟ ᱫᱚ ᱠᱟᱹᱢᱤ ᱨᱮ ᱵᱟᱝ ᱞᱟᱜᱟᱣ ᱞᱮᱱ ᱛᱟᱢᱟ᱾ ᱠᱟᱹᱢᱤ ᱨᱮ ᱞᱟᱜᱟᱣ ᱦᱚᱪᱚᱭ ᱞᱟᱹᱜᱤᱫ, ᱢᱮᱱᱫᱚ ᱟᱢ ᱫᱩᱠᱮᱢ ᱵᱩᱡᱷᱟᱹᱣ ᱮᱫᱟ, ᱚᱱᱟ ᱫᱩᱠ ᱢᱤᱫᱴᱮᱱ ᱦᱚᱲ ᱨᱚᱲ ᱛᱟᱞᱟᱛᱮ ᱥᱚᱫᱚᱨ ᱦᱩᱭ ᱟᱢᱟ᱾ ᱚᱱᱟᱜᱮ ᱦᱩᱭᱩᱜ ᱠᱟᱱᱟ ᱠᱚᱢᱤᱭᱩᱱᱤᱠᱮᱥᱚᱱ ᱥᱠᱤᱞ᱾ ᱛᱮᱦᱮᱧ ᱫᱚ ᱱᱩᱱᱟᱹᱜ ᱜᱮ, ᱟᱨᱚ ᱧᱟᱯᱟᱢ ᱦᱩᱭᱩᱜᱼᱟ ᱱᱟᱣᱟᱱᱟᱜ, ᱟᱨᱚ ᱧᱟᱯᱟᱢ ᱦᱩᱭᱩᱜᱼᱟ ᱥᱴᱮᱡᱽ 2 ᱨᱮᱱᱟᱜ ᱜᱟᱞᱚᱪ ᱟᱹᱜᱩ ᱠᱟᱛᱮ᱾ ᱥᱟᱱᱟᱢ ᱠᱚᱜᱮ ᱥᱟᱹᱜᱩᱱ ᱡᱚᱦᱟᱨ᱾ ᱡᱩᱫᱤ ᱟᱯᱮ ᱴᱷᱮᱱ ᱠᱟᱹᱴᱤᱡ ᱦᱚᱸ ᱜᱚᱲᱚ ᱯᱮ ᱧᱟᱢ ᱟᱠᱟᱫᱟ, ᱛᱟᱦᱚᱞᱮ ᱟᱯᱮ ᱦᱚᱸ ᱱᱚᱰᱮ ᱜᱚᱲᱚ ᱯᱮ ᱪᱟᱞ ᱦᱚᱴᱚ ᱠᱟᱜᱼᱟ, ᱱᱚᱣᱟ ᱟᱥ ᱟᱯᱮ ᱴᱷᱮᱱ ᱛᱟᱦᱮᱸᱭᱮᱱᱟ᱾ ᱟᱨ ᱤᱧᱟᱹᱜ ᱨᱚᱲ ᱦᱚᱸ ᱟᱥᱟᱭᱟᱹᱧ ᱟᱨᱦᱚᱸ ᱰᱮᱞᱤ ᱵᱮᱥᱤᱥ ᱛᱮ, ᱤᱧᱟᱹᱜ ᱨᱚᱲ ᱦᱚᱸᱧ ᱟᱥᱟᱭᱟ ᱟᱨᱦᱚᱸ ᱰᱮᱞᱤ ᱵᱮᱥᱤᱥ ᱛᱮ ᱜᱨᱳᱜ ᱢᱟ, ᱜᱨᱳᱜ ᱢᱟ᱾ ᱳᱠᱮ᱾